ᱡᱚᱛᱚ ᱠᱚ ᱡᱚᱦᱟᱨ᱾ ᱱᱤᱭᱟᱹ ᱚᱠᱛᱮ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱚᱠᱲᱟᱡᱷᱟᱲ ᱡᱤᱞᱟᱹ ᱵᱟᱹᱥᱤᱭᱟᱹ ᱟᱹᱭᱩᱨ ᱛᱮ ᱛᱮᱦᱮᱧ ᱱᱚᱣᱟ ᱟᱢᱜᱩᱲᱤ ᱟᱧᱪᱚᱞᱤᱠ ᱞᱟᱛᱟᱨ ᱨᱮ ᱢᱮᱱᱟᱜ ᱥᱮ ᱟᱢᱜᱩᱲᱤ ᱰᱤᱦᱟᱹᱴ ᱨᱮ ᱢᱮᱱᱟᱜ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱚᱠᱲᱟᱡᱷᱟᱲ ᱡᱤᱞᱟᱹ ᱵᱟᱹᱥᱤᱭᱟᱹ ᱢᱤᱫ ᱟᱠᱷᱲᱟ ᱥᱮ ᱫᱩᱲᱩᱵ ᱡᱟᱭᱜᱟ᱾ ᱱᱚᱰᱮ ᱜᱮ ᱛᱮᱦᱮᱧ ᱫᱚ ᱥᱟᱱᱛᱟᱞ ᱵᱷᱚᱵᱚᱱ ᱢᱤᱫᱴᱮᱱ ᱥᱚᱨᱠᱟᱨ ᱥᱮᱱ ᱠᱷᱚᱱ ᱢᱤᱫᱴᱮᱱ ᱥᱮᱝᱥᱚᱱ ᱧᱟᱢ ᱮᱱᱟ ᱟᱨ ᱚᱱᱟᱜᱮ ᱛᱮᱦᱮᱧ ᱫᱚ ᱥᱟᱹᱜᱩᱱ ᱠᱷᱩᱱᱴᱤ ᱞᱮ ᱵᱤᱫ ᱠᱮᱫᱟ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱵᱟᱹᱥᱤ ᱨᱮᱱ ᱚᱨᱜᱟᱱᱟᱭᱡᱤᱝ ᱥᱮᱠᱨᱮᱴᱟᱨᱤ ᱵᱤᱥᱩ ᱦᱟᱸᱥᱫᱟ, ᱥᱮᱠᱨᱮᱴᱟᱨᱤ ᱴᱤᱠᱚᱱ ᱢᱟᱨᱰᱤ ᱟᱨ ᱠᱚᱠᱲᱟᱡᱷᱟᱲ ᱡᱤᱞᱟᱹ ᱵᱟᱹᱥᱤ ᱨᱮᱱ ᱠᱟᱹᱢᱤ ᱨᱟᱹᱥᱤᱭᱟᱹ ᱠᱚ ᱛᱟᱦᱮᱸ ᱠᱟᱱᱟ, ᱥᱚᱸᱜᱮ ᱛᱮ ᱞᱳᱠᱟᱞ ᱜᱟᱶᱵᱩᱲᱟ ᱠᱚ ᱛᱟᱦᱮᱸ ᱠᱟᱱᱟ᱾ ᱟᱨ ᱤᱱᱟᱹ ᱥᱮᱞᱮᱫ ᱛᱮ ᱪᱤᱨᱟᱱ ᱡᱤᱞᱟᱹ ᱠᱷᱚᱱ ᱦᱮᱡ ᱞᱮᱱ ᱯᱨᱮᱥᱤᱰᱮᱱᱴ ᱥᱚᱞᱢᱟᱱ ᱢᱩᱨᱢᱩ, ᱩᱱᱤ ᱦᱚᱸ ᱥᱮᱴᱮᱨᱮ ᱛᱟᱦᱮᱸ ᱠᱟᱱᱟ᱾ ᱛᱚ ᱛᱮᱦᱮᱧ ᱱᱚᱣᱟ ᱚᱠᱟ ᱥᱟᱹᱜᱩᱱ ᱠᱷᱩᱱᱴᱤ ᱞᱮ ᱵᱤᱫ ᱠᱮᱫ, ᱱᱚᱣᱟ ᱥᱟᱹᱜᱩᱱ ᱠᱷᱩᱱᱴᱤ ᱵᱤᱫ ᱥᱮᱫ ᱛᱮ ᱱᱚᱣᱟ ᱥᱟᱸᱫᱮᱥ ᱥᱮ ᱱᱚᱣᱟ ᱢᱮᱥᱮᱡᱽ ᱮᱢᱚᱜ ᱥᱟᱱᱟᱭᱮᱫ ᱞᱮᱭᱟ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱚᱠᱲᱟᱡᱷᱟᱲ ᱡᱤᱞᱟᱹ ᱵᱟᱹᱥᱤᱭᱟᱜ ᱞᱟᱛᱟᱨ ᱨᱮ ᱛᱤᱱᱟᱹᱜ ᱫᱚ ᱟᱹᱛᱩ ᱢᱮᱱᱟᱜ ᱥᱮ ᱰᱤᱦᱟᱹᱴ ᱠᱚ ᱢᱮᱱᱟᱜ ᱥᱮ ᱴᱚᱞᱟ ᱠᱚ ᱢᱮᱱᱟᱜ, ᱱᱚᱣᱟ ᱴᱚᱞᱟ ᱨᱮᱱ ᱛᱤᱱᱟᱹᱜ ᱫᱚ ᱯᱟᱹᱴᱷᱩᱣᱟᱹ ᱠᱩᱲᱤ ᱠᱚᱲᱟ ᱠᱚ ᱢᱮᱱᱟᱜ ᱠᱚ, ᱱᱚᱣᱟ ᱵᱟᱰᱟᱭ ᱦᱚᱪᱚ ᱥᱟᱱᱟᱭᱮᱫ ᱞᱮᱭᱟ ᱥᱮ ᱫᱤᱥᱚᱢ ᱦᱚᱲ ᱠᱚ ᱱᱚᱣᱟ ᱵᱟᱰᱟᱭ ᱦᱚᱪᱚ ᱥᱟᱱᱟᱭᱮᱫ ᱞᱮᱭᱟ ᱡᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱛᱮᱦᱮᱧ ᱚᱠᱟ ᱱᱚᱣᱟ ᱫᱩᱲᱩᱵ ᱡᱟᱭᱜᱟᱭ ᱵᱮᱱᱟᱣ ᱠᱮᱫ ᱥᱮ ᱱᱚᱰᱮ ᱢᱤᱫᱴᱮᱱ ᱚᱯᱷᱤᱥ ᱮ ᱵᱮᱱᱟᱣᱮᱫ ᱠᱟᱱ, ᱱᱚᱣᱟ ᱥᱮᱫ ᱛᱮ ᱡᱮᱢᱚᱱ ᱠᱚᱠᱲᱟᱡᱷᱟᱲ ᱡᱤᱞᱟᱹ ᱞᱟᱛᱟᱨ ᱨᱮ ᱢᱮᱱᱟᱜ ᱛᱤᱱᱟᱹᱜ ᱥᱟᱱᱛᱟᱲ ᱴᱚᱞᱟ ᱠᱚ, ᱛᱤᱱᱟᱹᱜ ᱥᱟᱱᱛᱟᱲ ᱡᱟᱹᱛ ᱵᱷᱟᱹᱭᱟᱜ ᱰᱤᱦᱟᱹᱴ ᱠᱚ, ᱚᱱᱟ ᱠᱚᱨᱮ ᱡᱮᱢᱚᱱ ᱰᱟᱦᱟᱨ ᱠᱚ, ᱠᱩᱧ ᱫᱟᱜ ᱧᱩ ᱫᱟᱜ, ᱠᱩᱧ ᱫᱟᱜ ᱠᱚ ᱟᱨ ᱚᱱᱠᱟᱱᱟᱜ ᱢᱤᱫ ᱵᱟᱨ ᱚᱠᱟ ᱠᱚᱫᱚ ᱚᱥᱩᱵᱤᱫᱷᱟ ᱢᱮᱱᱟᱜ, ᱱᱤᱛ ᱦᱚᱸ ᱥᱟᱱᱛᱟᱲ ᱡᱟᱹᱛ ᱠᱚ ᱯᱷᱮᱥ ᱮᱫ ᱠᱟᱱ ᱥᱮ ᱥᱟᱱᱛᱟᱲ ᱡᱟᱹᱛ ᱠᱚ ᱯᱟᱲᱟᱣ ᱠᱟᱱ, ᱚᱱᱟ ᱠᱚᱣᱟᱜ ᱩᱱᱠᱩᱣᱟᱜ ᱢᱤᱫ ᱵᱟᱨ ᱪᱤᱱᱛᱟᱹ ᱡᱮᱢᱚᱱ ᱱᱚᱣᱟ ᱚᱯᱷᱤᱥ ᱨᱮ ᱦᱩᱭᱩᱜ ᱟᱨ ᱚᱱᱠᱟᱛᱮ ᱡᱮᱢᱚᱱ ᱩᱱᱠᱩ ᱠᱚ ᱞᱟᱹᱜᱤᱫ ᱢᱤᱫ ᱵᱟᱨ ᱰᱟᱦᱟᱨ ᱥᱮᱸᱫᱽᱨᱟ ᱧᱟᱢᱚᱜ ᱥᱮ ᱢᱤᱫ ᱵᱟᱨ ᱩᱱᱠᱩ ᱠᱚ ᱞᱟᱹᱜᱤᱫ ᱩᱯᱟᱹᱭ ᱩᱰᱩᱠᱚᱜ ᱟᱨ ᱚᱱᱟ ᱥᱮᱫ ᱛᱮ ᱡᱮᱢᱚᱱ ᱠᱚᱠᱲᱟᱡᱷᱟᱲ ᱡᱤᱞᱟᱹ ᱵᱟᱹᱥᱤ ᱯᱟᱹᱴᱷᱩᱣᱟᱹ ᱥᱟᱶᱛᱟᱭ ᱠᱟᱹᱢᱤ, ᱛᱟᱠᱤ ᱚᱱᱟ ᱚᱠᱟ ᱟᱹᱛᱩ ᱥᱮ ᱰᱤᱦᱟᱹᱴ ᱨᱮᱱ ᱦᱚᱲ ᱠᱚ ᱚᱥᱩᱵᱤᱫᱷᱟ ᱟᱠᱟᱱ ᱥᱮ ᱵᱟᱠᱚ ᱧᱟᱢ ᱟᱠᱟᱫ ᱢᱤᱢᱤᱫ ᱥᱩᱵᱤᱫᱷᱟ ᱠᱚ, ᱚᱱᱟ ᱠᱚ ᱥᱩᱵᱤᱫᱷᱟ ᱠᱷᱚᱱ ᱡᱮᱢᱚᱱ ᱟᱞᱚ ᱠᱚ ᱵᱚᱧᱪᱤᱛᱚᱜ, ᱚᱱᱟ ᱞᱟᱹᱜᱤᱫ ᱛᱮᱦᱮᱧ ᱱᱚᱣᱟ ᱚᱯᱷᱤᱥ ᱵᱮᱱᱟᱣ ᱠᱟᱱᱟ᱾ ᱡᱮᱢᱚᱱ ᱱᱚᱰᱮ ᱠᱷᱚᱱ ᱢᱤᱫᱴᱮᱱ ᱤᱭᱩᱱᱤᱴᱤ ᱥᱮ ᱢᱤᱫᱴᱮᱱ ᱢᱤᱫ ᱢᱚᱛᱟᱱ ᱛᱮ ᱡᱮᱢᱚᱱ ᱠᱟᱹᱢᱤ ᱨᱮᱭᱟᱜ ᱢᱤᱫᱴᱮᱱ ᱥᱩᱵᱤᱫᱷᱟ ᱠᱚ ᱧᱟᱢ ᱟᱨ ᱚᱱᱠᱟᱛᱮ ᱡᱮᱢᱚᱱ ᱠᱚᱠᱲᱟᱡᱷᱟᱲ ᱡᱤᱞᱟᱹ ᱞᱟᱛᱟᱨ ᱨᱮ ᱛᱤᱱᱟᱹᱜ ᱥᱟᱱᱛᱟᱲ ᱡᱟᱹᱛ ᱵᱷᱟᱹᱭ ᱠᱚ ᱢᱮᱱᱟᱜ ᱠᱚ, ᱡᱮᱢᱚᱱ ᱩᱱᱠᱩᱣᱟᱜ ᱫᱩᱠ ᱫᱚᱥᱟ ᱠᱚ ᱡᱮᱢᱚᱱ ᱟᱨ ᱩᱱᱠᱩᱣᱟᱜ ᱦᱚᱠ ᱟᱹᱭᱫᱟᱹᱨᱤ ᱠᱚ ᱱᱤᱭᱮᱛᱮ ᱡᱮᱢᱚᱱ ᱱᱚᱰᱮ ᱜᱟᱯᱟᱞ ᱢᱟᱨᱟᱜ ᱥᱮᱫ ᱛᱮ ᱩᱱᱠᱩ ᱡᱚᱛᱚ ᱞᱮᱠᱟᱱᱟᱜ ᱥᱩᱡᱳᱜᱽ ᱥᱩᱵᱤᱫᱷᱟ ᱥᱮ ᱦᱚᱠ ᱟᱹᱭᱫᱟᱹᱨᱤ ᱠᱚ ᱮᱢᱟ ᱠᱚ ᱞᱟᱹᱜᱤᱫ ᱱᱩᱠᱩ ᱠᱚᱠᱲᱟᱡᱷᱟᱲ ᱡᱤᱞᱟᱹ ᱵᱟᱹᱥᱤ ᱦᱚᱛᱮᱛᱮ ᱛᱮᱦᱮᱧ ᱥᱟᱱᱟᱢ ᱠᱚ ᱱᱚᱰᱮ ᱠᱚ ᱥᱮᱴᱮᱨᱚᱜ ᱥᱮᱫ ᱛᱮ ᱢᱤᱫᱴᱮᱱ ᱢᱚᱡᱽ ᱢᱤᱫᱴᱮᱱ ᱜᱟᱯᱟᱞᱢᱟᱨᱟᱣ ᱦᱩᱭᱩᱜᱼᱟ ᱟᱨ ᱚᱱᱟ ᱥᱮᱫ ᱛᱮ ᱯᱷᱮᱨᱟᱣᱱᱟᱜ ᱞᱟᱹᱜᱤᱫ ᱥᱮ ᱞᱟᱦᱟᱱᱛᱤ ᱞᱟᱹᱜᱤᱫ ᱢᱤᱫᱴᱮᱱ ᱰᱟᱦᱟᱨ ᱠᱚ ᱛᱚᱭᱱᱟᱛ ᱧᱟᱢᱟ ᱥᱮ ᱢᱤᱫ ᱵᱟᱨ ᱩᱯᱟᱹᱭ ᱠᱚ ᱩᱰᱩᱠᱟ, ᱚᱱᱟ ᱟᱥᱤᱧ ᱫᱚᱦᱚᱭᱮᱫ ᱠᱟᱱᱟ᱾ ᱱᱤᱭᱟᱹ ᱱᱤᱛ ᱟᱹᱞᱤᱧ ᱦᱚᱦᱚᱭ ᱠᱟᱱᱟ ᱡᱮ ᱢᱟᱱᱩᱭᱮᱞ ᱥᱚᱨᱮᱱ ᱢᱚᱦᱟᱥᱚᱭ ᱜᱮ ᱱᱚᱣᱟ ᱨᱮ᱾